Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱥᱟᱱᱟᱢ ᱠᱚ ᱡᱚᱦᱟᱨ ᱜᱮ᱾ ᱛᱮᱦᱮᱧ ᱫᱚ ᱤᱧ ᱥᱮᱴᱮᱨ ᱠᱟᱱᱟ ᱱᱟᱦᱟᱜ ᱩᱰᱤᱥᱟ ᱯᱚᱱᱚᱛ ᱵᱟᱞᱮᱥᱚᱨ ᱦᱚᱱᱚᱛ ᱠᱚᱢᱞᱟ ᱢᱟᱭᱛᱚ ᱚᱞ ᱤᱛᱩᱱ ᱟᱥᱲᱟ ᱵᱟᱞᱮᱥᱚᱨ ᱛᱮ᱾ ᱱᱚᱰᱮ ᱪᱮᱫ ᱞᱮᱠᱟ ᱠᱚ ᱯᱟᱲᱦᱟᱜ ᱠᱟᱱᱟ ᱜᱤᱫᱽᱨᱟᱹ, ᱪᱮᱫ ᱞᱮᱠᱟ ᱵᱟᱝᱟ, ᱟᱨ ᱚᱠᱚᱭ ᱠᱚ ᱯᱟᱲᱦᱟᱣᱮᱫ ᱠᱚᱣᱟ, ᱢᱟᱪᱮᱫ ᱚᱠᱚᱭ ᱚᱠᱚᱭ ᱢᱮᱱᱟᱜ ᱠᱚᱣᱟ, ᱩᱱᱠᱩ ᱠᱚᱴᱷᱮᱱ ᱛᱮᱦᱮᱧ ᱵᱚᱱ ᱧᱟᱯᱟᱢᱟ᱾ ᱫᱮᱞᱟᱱ ᱛᱚᱵᱮ ᱚᱱᱟ ᱟᱥᱲᱟ ᱛᱮ᱾ ᱱᱚᱣᱟ ᱫᱚ ᱱᱟᱦᱟᱜ ᱚᱞ ᱤᱛᱩᱱ ᱟᱥᱲᱟ ᱨᱮᱱᱟᱜ ᱜᱮᱴ ᱠᱟᱱᱟ᱾ ᱫᱮᱞᱟ ᱚᱱᱟ ᱜᱮᱴ ᱵᱚᱱ ᱡᱷᱤᱡᱟ᱾ ᱱᱩᱠᱩ ᱠᱚ ᱱᱟᱦᱟᱜ ᱠᱚ ᱫᱩᱲᱩᱵ ᱠᱟᱱᱟ, ᱱᱩᱠᱩ ᱫᱚ ᱱᱟᱦᱟᱜ ᱢᱟᱪᱮᱫ ᱠᱟᱱᱟ ᱠᱚ ᱱᱟᱦᱟᱜ᱾ ᱱᱩᱠᱩ ᱧᱮᱞ ᱫᱟᱲᱮᱭᱟᱠᱚ ᱠᱟᱱᱟ ᱱᱟᱦᱟᱜ, ᱢᱟᱹᱱᱤ ᱢᱟᱪᱮᱫ ᱱᱟᱦᱟᱜ, ᱱᱩᱠᱤᱱ ᱫᱚ ᱱᱟᱦᱟᱜ ᱢᱟᱨᱟᱝ ᱢᱟᱪᱮᱫ, ᱱᱩᱠᱤᱱ ᱫᱚ ᱱᱟᱦᱟᱜ ᱛᱟᱞᱟ ᱢᱟᱪᱮᱫ ᱱᱟᱦᱟᱜ᱾ ᱩᱱᱠᱤᱱ ᱱᱟᱦᱟᱜ ᱢᱤᱫᱴᱤᱡ ᱢᱟᱪᱮᱫ ᱠᱟᱱᱟ ᱠᱤᱱ᱾ ᱟᱨ ᱱᱩᱠᱩ ᱠᱚᱫᱚ ᱡᱚᱛᱚ ᱱᱟᱦᱟᱜ ᱪᱮᱛᱮᱫᱤᱭᱟᱹ, ᱪᱮᱛᱮᱛᱟᱹᱱᱤ ᱠᱚ ᱟᱨ ᱯᱟᱹᱴᱷᱩᱣᱟᱹ ᱠᱚ ᱱᱟᱦᱟᱜ ᱢᱮᱱᱟᱜ ᱠᱚᱣᱟ, ᱪᱮᱫᱚᱜ ᱠᱟᱱᱟ ᱠᱚ ᱚᱞᱪᱤᱠᱤ᱾ ᱚᱱᱟ ᱵᱟᱵᱚᱫ ᱛᱮ ᱱᱚᱰᱮ ᱱᱟᱦᱟᱜ ᱜᱚᱢᱠᱮ ᱱᱟᱦᱟᱜ ᱠᱤᱱ ᱱᱚᱰᱮ ᱤᱧ ᱡᱟᱦᱟᱸᱧ ᱟᱸᱡᱚᱢᱟ ᱱᱩᱠᱤᱱᱟᱜ ᱜᱚᱢᱠᱮ ᱛᱟᱹᱠᱤᱱᱟᱜ ᱠᱟᱛᱷᱟ᱾ ᱡᱟᱦᱟᱸᱧ ᱯᱟᱲᱦᱟᱣ ᱵᱚᱱᱟ ᱟᱨ ᱢᱤᱫᱴᱮᱱ ᱨᱟᱥᱤᱧ ᱞᱟᱹᱭ ᱟᱵᱚᱱᱟ, ᱚᱱᱟ ᱠᱟᱹᱡ ᱨᱟᱥᱮ ᱯᱮ ᱛᱮᱞᱟ ᱠᱟᱜᱼᱟ᱾ ᱱᱤᱝᱠᱟᱱᱟᱜ ᱦᱚᱸ, ᱚᱱᱟ ᱫᱚ ᱪᱮᱫ? ᱦᱚᱸ, ᱚᱱᱟ ᱱᱟᱜ ᱚᱞ ᱟᱠᱟᱱᱟ, ᱪᱤᱠᱤ ᱚᱞ ᱟᱠᱟᱱᱟ᱾ ᱟᱫᱚ ᱤᱧ ᱡᱟᱦᱟᱸᱧ ᱥᱮᱨᱮᱧᱟ, ᱚᱱᱟ ᱦᱚᱸ ᱟᱯᱮ ᱦᱚᱸ ᱥᱮᱨᱮᱧ ᱯᱮ᱾ ᱟᱨ ᱟᱜᱮ ᱯᱨᱚᱛᱷᱚᱢ ᱱᱚᱰᱮ ᱧᱮᱞ, ᱢᱮᱱ ᱯᱮ ᱡᱚᱛᱚ, ᱚ, ᱚᱛ, ᱚᱛ, ᱚ, ᱚᱝ, ᱚᱝ, ᱚᱞ, ᱚᱞ, ᱟ, ᱟᱠ, ᱟᱠ, ᱟᱡ, ᱟᱡ, ᱟᱢ, ᱟᱢ, ᱳ, ᱳ, ᱤ, ᱤ, ᱤᱥ, ᱤᱥ, ᱤᱦ, ᱤᱦ, ᱤᱧ, ᱤᱧ, ᱤᱨ, ᱤᱨ, ᱩ, ᱩ, ᱩᱪ, ᱩᱪ, ᱩᱫ, ᱩᱫ, ᱩᱬ, ᱩᱬ, ᱩᱭ, ᱩᱭ, ᱮ, ᱮ, ᱮᱯ, ᱮᱯ, ᱮᱰ, ᱮᱰ, ᱮᱱ, ᱮᱱ, ᱮᱲ, ᱮᱲ, ᱩ, ᱩ, ᱩᱴ, ᱩᱴ, ᱩᱵ, ᱩᱵ, ᱩᱝ, ᱩᱝ, ᱚᱦᱚ᱾ ᱚᱦᱚ᱾ ᱛᱟᱨᱯᱚᱨᱮ ᱢᱩ ᱴᱤᱰᱟᱹᱜ, ᱜᱟᱹᱦᱞᱟᱹ ᱴᱤᱰᱟᱹᱜ, ᱜᱮᱞᱟ, ᱜᱮᱞᱟ, ᱯᱷᱟᱨᱠᱟ, ᱯᱷᱟᱨᱠᱟ, ᱚᱦᱚᱫ᱾ ᱚᱦᱚᱫ᱾ ᱦᱳᱭ, ᱟᱫᱚ ᱦᱚᱸᱜᱼᱚ ᱱᱟ ᱨᱮ ᱢᱤᱫᱴᱟᱝ ᱥᱚᱦᱚᱡ ᱛᱮᱯᱮ ᱪᱮᱫ ᱫᱟᱲᱮᱭᱟᱜᱼᱟ, ᱚᱱᱟ ᱢᱤᱫᱴᱟᱝ ᱨᱟᱥᱤᱧ ᱞᱟᱹᱭ ᱟᱯᱮ, ᱟᱯᱮ ᱛᱮᱞᱟ ᱠᱟᱜ ᱯᱮ᱾ ᱱᱚᱰᱮ ᱧᱮᱞ ᱯᱮ, ᱡᱚᱛᱚ ᱜᱮ ᱚ ᱛᱮ ᱱᱩᱠᱩ, ᱦᱩᱸᱜ ᱱᱩᱠᱩ ᱯᱩᱱ ᱦᱚᱲ ᱫᱚ ᱚ ᱛᱮᱜᱮ ᱟᱹᱭᱩᱨ ᱟᱠᱟᱫ ᱠᱚᱣᱟᱭ᱾ ᱦᱳᱭ᱾ ᱵᱩᱡᱷᱟᱹᱣ ᱠᱮᱜᱼᱟ? ᱟᱫᱚ ᱧᱮᱞ ᱯᱮ, ᱚᱛᱮ ᱟᱹᱭᱩᱨ ᱵᱚᱱᱟᱭ, ᱚᱛ ᱚᱜᱚ ᱚᱝ ᱚᱞ, ᱚᱱᱟ ᱚᱞ ᱛᱮ ᱵᱚᱭᱦᱟ ᱫᱮ ᱵᱚᱱ ᱚᱞᱟ, ᱚᱱᱟ ᱚᱞ ᱛᱮ ᱵᱚᱭᱦᱟ ᱫᱮ ᱵᱚᱱ ᱚᱞᱟ᱾ ᱢᱟ, ᱡᱳᱨ ᱧᱚᱜ ᱢᱟ᱾ ᱚᱛᱮ ᱟᱹᱭᱩᱨ ᱵᱚᱱᱟᱭ, ᱚᱛ ᱚᱜᱚ ᱚᱝ ᱚᱞ, ᱚᱱᱟ ᱚᱞ ᱛᱮ ᱵᱚᱭᱦᱟ ᱫᱮ ᱵᱚᱱ ᱚᱞᱟ, ᱚᱱᱟ ᱚᱞ ᱛᱮ ᱵᱚᱭᱦᱟ ᱫᱮ ᱵᱚᱱ ᱚᱞᱟ᱾ ᱟᱛᱮ ᱟᱹᱭᱩᱨ ᱵᱚᱱᱟᱭ, ᱟ ᱟᱠ ᱟᱡ ᱟᱢ ᱟᱹᱣ, ᱟᱵᱚᱱᱟᱜ ᱚᱞ ᱵᱚᱭᱦᱟ ᱫᱮ ᱵᱚᱱ ᱚᱞᱟ, ᱟᱵᱚᱱᱟᱜ ᱚᱞ ᱵᱚᱭᱦᱟ ᱫᱮ ᱵᱚᱱ ᱚᱞᱟ᱾ ᱦᱚᱸᱜᱼᱚ ᱱᱚᱝᱠᱟᱱᱟᱜ ᱟᱯᱮ, ᱦᱚᱸᱜᱼᱚ ᱱᱚᱝᱠᱟᱱᱟᱜ ᱱᱚᱣᱟ ᱢᱩᱠᱷᱚᱥᱛᱚᱭ ᱯᱮ, ᱮᱱᱠᱷᱟᱱ ᱫᱚ ᱱᱚᱣᱟ ᱵᱷᱤᱛᱨᱤ ᱨᱮ ᱰᱟᱠ ᱠᱚ ᱢᱮᱱᱟᱜᱼᱟ᱾ ᱴᱷᱤᱠᱟᱹ ᱜᱮᱭᱟ ᱯᱮ ᱛᱚ? ᱵᱟᱥ, ᱱᱚᱝᱠᱟ ᱜᱮ ᱪᱷᱩᱴᱟᱹᱣ ᱠᱚᱜ ᱯᱮ᱾ ᱟᱨ ᱟᱲᱟᱝ ᱧᱟᱢᱚᱜ ᱠᱟᱱᱟ᱾ ᱟᱫᱚ ᱱᱤᱛ ᱫᱚ ᱱᱟᱦᱟᱜ ᱱᱩᱠᱤᱱ ᱜᱚᱢᱠᱮ ᱱᱟᱦᱟᱜ ᱠᱤᱱ ᱯᱟᱲᱦᱟᱣᱮᱫ ᱠᱚᱣᱟ᱾ ᱟᱫᱚ ᱪᱮᱫ ᱞᱮᱠᱟ ᱱᱚᱰᱮᱱᱟᱜ ᱯᱟᱲᱦᱟᱣ ᱠᱟᱹᱢᱤ ᱦᱚᱨᱟ ᱠᱚ ᱪᱮᱫ ᱞᱮᱠᱟ ᱪᱟᱞᱟᱜ ᱠᱟᱱᱟ, ᱪᱮᱫ ᱞᱮᱠᱟ ᱵᱟᱝᱟ, ᱚᱱᱟ ᱵᱟᱵᱚᱫ ᱛᱮ ᱱᱟᱦᱟᱜ ᱵᱚᱱ ᱠᱩᱞᱤ ᱠᱤᱱᱟ ᱱᱟᱦᱟᱜ ᱱᱤᱛᱚᱜ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱤᱧᱟᱹᱜ ᱧᱩᱛᱩᱢ ᱫᱚ ᱵᱷᱤᱞᱞᱩ ᱢᱩᱨᱢᱩ ᱟᱨ ᱱᱚᱣᱟ ᱠᱚᱢᱞᱟ ᱢᱚᱭᱛᱤ ᱚᱞ ᱤᱛᱩᱱ ᱟᱥᱲᱟ ᱨᱤᱱᱤᱡ ᱛᱟᱞᱟ ᱢᱟᱪᱮᱫ ᱱᱟᱦᱟᱜ᱾ ᱟᱫᱚ ᱜᱚᱢᱠᱮ, ᱱᱚᱰᱮᱱᱟᱜ ᱯᱟᱲᱦᱟᱣ ᱠᱟᱹᱢᱤ ᱦᱚᱨᱟ ᱪᱮᱫ ᱞᱮᱠᱟ ᱪᱟᱹᱞᱩ ᱠᱟᱱᱟ? ᱟᱨ ᱱᱚᱰᱮ ᱫᱚ ᱯᱟᱲᱦᱟᱣ ᱠᱟᱹᱢᱤ ᱦᱚᱨᱟ ᱫᱚ ᱱᱚᱝᱠᱟ ᱢᱟ ᱥᱤᱸᱜᱤ ᱢᱟᱦᱟ ᱢᱟ ᱦᱩᱭᱩᱜ ᱜᱮᱭᱟ, ᱟᱨ ᱚᱱᱟ ᱵᱟᱫᱮ ᱟᱨ ᱮᱴᱟᱜ ᱫᱤᱱ ᱠᱚᱨᱮ ᱦᱚᱸ ᱱᱚᱝᱠᱟ ᱦᱩᱭᱩᱜᱼᱟ᱾ ᱱᱚᱜᱼᱚᱭ ᱱᱟᱦᱟᱜ ᱱᱤᱭᱟᱹ ᱫᱚ ᱪᱷᱩᱴᱤ ᱯᱟᱲᱟᱣ ᱟᱠᱟᱱᱟ, ᱟᱫᱚ ᱱᱤᱭᱟᱹ ᱵᱟᱨᱥᱤᱧ ᱦᱚᱲ ᱢᱮᱱᱟᱜ ᱠᱚᱣᱟ ᱱᱚᱰᱮ, ᱥᱟᱸᱜᱮ ᱫᱷᱟᱨᱟ ᱠᱚ ᱦᱮᱡ ᱟᱠᱟᱱᱟ ᱠᱚ᱾ ᱟᱫᱚ ᱱᱤᱛᱚᱜ ᱦᱚᱸ ᱟᱫᱚ ᱱᱟᱦᱟᱜ ᱯᱟᱲᱦᱟᱣ ᱫᱚ ᱪᱟᱹᱞᱩ ᱟᱠᱟᱱ ᱜᱮᱭᱟ᱾ ᱟᱫᱚ ᱜᱚᱢᱠᱮ, ᱱᱚᱣᱟ ᱪᱮᱫ ᱞᱮᱠᱟ ᱯᱟᱲᱦᱟᱣ ᱱᱚᱣᱟ ᱪᱟᱹᱞᱩ ᱟᱠᱟᱱᱟ, ᱚᱱᱟ ᱱᱟᱦᱟᱜ ᱵᱤᱱ ᱞᱟᱹᱭᱮᱫ ᱛᱟᱦᱮᱸᱫ, ᱚᱱᱟ ᱠᱟᱹᱴᱤᱡ ᱞᱟᱹᱭ ᱵᱤᱱ᱾ ᱟᱫᱚ ᱱᱚᱣᱟ ᱫᱚ ᱱᱟᱦᱟᱜ ᱟᱵᱚ ᱜᱩᱨᱩ ᱜᱚᱢᱠᱮ ᱡᱟᱦᱟᱸ ᱪᱤᱠᱤ ᱥᱚᱫᱚᱨ ᱟᱠᱟᱫ ᱵᱚᱱᱟ, ᱟᱫᱚ ᱱᱚᱣᱟ ᱪᱤᱠᱤ ᱜᱮ ᱡᱟᱦᱟᱸ ᱞᱮᱠᱟ ᱨᱟᱦᱟ ᱟᱲᱟᱝ ᱢᱤᱫ ᱛᱷᱚᱠ ᱨᱮ ᱦᱟᱹᱴᱤᱧ ᱠᱟᱱᱟ ᱟᱨ ᱢᱤᱫ ᱛᱷᱚᱠ ᱫᱚ ᱠᱮᱪᱮᱫ ᱟᱲᱟᱝ᱾ ᱟᱫᱚ ᱚᱱᱟᱜᱮ ᱪᱮᱫ ᱞᱮᱠᱟ ᱛᱮᱠᱚ ᱟᱲᱟᱝ ᱧᱟᱢᱚᱜ ᱠᱟᱱᱟ ᱠᱮᱪᱮᱫ ᱟᱲᱟᱝ, ᱚᱱᱟ ᱠᱚ ᱱᱩᱠᱩ ᱵᱚᱱ ᱞᱟᱹᱭ ᱟᱠᱚ ᱠᱟᱱᱟ ᱱᱚᱰᱮ ᱪᱮᱛᱮᱫᱤᱭᱟᱹ ᱪᱮᱛᱮᱛᱟᱹᱱᱤ ᱡᱟᱦᱟᱸ ᱢᱮᱱᱟᱜ ᱠᱚᱣᱟ᱾ ᱟᱨ ᱜᱚᱢᱠᱮ, ᱱᱚᱣᱟ ᱪᱮᱫ ᱞᱮᱠᱷᱟᱱ ᱪᱮᱫ ᱦᱩᱭᱩᱜᱼᱟ ᱜᱚᱢᱠᱮ? ᱱᱚᱣᱟ ᱢᱟ ᱟᱵᱚ ᱡᱟᱹᱛᱤ ᱨᱮᱱᱟᱜ ᱢᱮᱫ ᱠᱟᱱᱟ, ᱢᱟᱨᱥᱟᱞ ᱠᱟᱱᱟ᱾ ᱟᱨ ᱟᱵᱚ ᱡᱟᱹᱛᱤ ᱨᱮᱱ ᱦᱚᱲ ᱛᱤᱱ ᱵᱷᱳᱨ ᱱᱚᱣᱟ ᱵᱟᱵᱚᱱ ᱪᱮᱫᱟ, ᱟᱫᱚ ᱩᱱ ᱵᱷᱳᱨ ᱫᱚ ᱱᱟᱦᱟᱜ ᱧᱩᱛᱟᱹᱛ ᱨᱮ ᱢᱮᱱᱟᱜ ᱟᱠᱟᱫ ᱵᱚᱱᱟ᱾ ᱟᱨ ᱡᱟᱦᱟᱸ ᱞᱮᱠᱟ ᱮᱴᱟᱜ ᱪᱤᱠᱤ ᱵᱟᱵᱚᱱ ᱯᱟᱲᱦᱟᱣ ᱫᱟᱲᱮᱭᱟᱜ ᱠᱷᱟᱱ ᱫᱚ ᱧᱩᱛᱟᱹᱛ ᱨᱮ ᱢᱮᱱᱟᱜ ᱵᱚᱱᱟ᱾ ᱟᱫᱚ ᱚᱱᱠᱟᱜᱮ ᱟᱵᱚᱣᱟᱜ ᱪᱤᱠᱤ ᱟᱵᱚ ᱡᱩᱫᱤ ᱵᱟᱵᱚᱱ ᱯᱟᱲᱦᱟᱣ ᱫᱟᱲᱮᱭᱟᱜᱼᱟ, ᱵᱟᱵᱚᱱ ᱚᱞ ᱫᱟᱲᱮᱭᱟᱜᱼᱟ ᱠᱷᱟᱱ ᱫᱚ ᱟᱵᱚ ᱦᱚᱸ ᱚᱱᱟ ᱟᱵᱚᱣᱟᱜ ᱪᱤᱠᱤ ᱠᱷᱚᱱ ᱦᱚᱸ ᱧᱩᱛᱟᱹᱛ ᱨᱮᱜᱮ ᱢᱮᱱᱟᱜ ᱵᱚᱱᱟ᱾ ᱚᱱᱟᱛᱮ ᱞᱟᱹᱠᱛᱤ ᱛᱟᱵᱚᱱ ᱟᱹᱰᱤ ᱜᱮ ᱚᱱᱟ ᱫᱚ᱾ ᱱᱚᱣᱟ ᱟᱥᱲᱟ ᱨᱮ ᱛᱮᱦᱮᱧ ᱱᱮᱛᱟᱨ ᱛᱤᱱᱟᱹᱜ ᱫᱤᱱ ᱜᱟᱱ ᱦᱩᱭᱱᱟ ᱯᱟᱲᱦᱟᱣ ᱦᱩᱭᱩᱜ ᱠᱟᱱᱟ? ᱛᱤᱱᱟᱹᱜ ᱥᱟᱞ ᱜᱟᱱ? ᱱᱚᱝᱠᱟ ᱢᱟ ᱱᱚᱰᱮ ᱱᱟᱦᱟᱜ ᱢᱮᱱᱫᱚ 2001 ᱠᱷᱚᱱᱟᱜ ᱱᱚᱰᱮ ᱠᱷᱚᱱᱟᱜ ᱜᱚᱢᱠᱮ ᱛᱟᱹᱠᱤᱱ ᱠᱤᱱ ᱟᱯᱷᱤᱞᱮᱥᱚᱱ ᱟᱹᱜᱩ ᱟᱠᱟᱫᱼᱟ ᱱᱚᱣᱟ ᱤᱛᱩᱱ ᱟᱥᱲᱟ ᱨᱟᱭᱨᱚᱝᱯᱩᱨ ᱟᱥᱮᱠᱟ ᱵᱳᱨᱰ ᱚᱯᱷᱤᱥ ᱠᱷᱚᱱᱟᱜ᱾ ᱟᱫᱚ ᱤᱱᱟᱹ ᱛᱟᱭᱚᱢ ᱱᱟᱦᱟᱜ ᱠᱚ ᱪᱟᱹᱞᱩ ᱞᱮᱫ ᱛᱟᱦᱮᱸᱫ ᱠᱚ᱾ ᱟᱫᱚ ᱤᱧ ᱦᱚᱸ ᱱᱚᱜᱼᱚᱭ ᱦᱩᱭ ᱜᱚᱫ ᱮᱱᱟ, ᱱᱚᱜᱼᱚᱭ 4 ᱥᱮᱨᱢᱟ ᱜᱟᱱ ᱱᱚᱰᱮ ᱱᱟᱦᱟᱜ ᱤᱧ ᱛᱟᱞᱟ ᱢᱟᱪᱮᱫ ᱞᱮᱠᱟᱛᱮ ᱮᱯᱚᱭᱮᱱᱴᱢᱮᱱᱴ ᱠᱚ ᱟᱹᱜᱩ ᱟᱠᱟᱫ ᱟᱹᱧ᱾ ᱟᱫᱚ ᱜᱚᱢᱠᱮ, ᱱᱚᱰᱮᱱᱟᱜ ᱯᱟᱲᱦᱟᱣ ᱠᱟᱹᱢᱤ ᱦᱚᱨᱟ ᱠᱚ, ᱚᱠᱟ ᱠᱚᱨᱮᱱ ᱪᱮᱛᱮᱫᱤᱭᱟᱹ ᱠᱚ ᱢᱮᱱᱟᱜ ᱠᱚᱣᱟ ᱜᱚᱢᱠᱮ ᱱᱚᱰᱮ ᱯᱟᱲᱦᱟᱣ? ᱱᱚᱰᱮ ᱢᱟ ᱟᱹᱰᱤ ᱥᱟᱺᱜᱤᱧ ᱥᱟᱺᱜᱤᱧ ᱪᱮᱛᱮᱫᱤᱭᱟᱹ, ᱚᱱᱠᱟ ᱥᱟᱺᱜᱤᱧ ᱞᱟᱹᱭ ᱞᱮᱠᱷᱟᱱ ᱫᱚ ᱟᱵᱚ ᱩᱲᱤᱥᱥᱟ ᱵᱟᱦᱨᱮ ᱡᱷᱟᱲᱠᱷᱚᱸᱰ ᱨᱮᱱ ᱢᱮᱱᱟᱜ ᱠᱚᱣᱟ, ᱟᱨ ᱵᱮᱝᱜᱚᱞ ᱨᱮᱱ ᱢᱮᱱᱟᱜ ᱠᱚᱣᱟ, ᱟᱨ ᱟᱵᱚ ᱱᱚᱣᱟ ᱵᱟᱞᱮᱥᱚᱨ ᱡᱤᱞᱟ ᱠᱟᱱᱟ, ᱮᱱᱠᱷᱟᱱ ᱟᱵᱚ ᱵᱷᱚᱸᱡᱽ ᱨᱮᱱ ᱦᱚᱸ ᱢᱮᱱᱟᱜ ᱠᱚᱣᱟ, ᱵᱟᱞᱮᱥᱚᱨ ᱨᱮᱱ ᱦᱚᱸ ᱢᱮᱱᱟᱜ ᱠᱚᱣᱟ᱾ ᱜᱚᱢᱠᱮ, ᱱᱚᱰᱮ ᱢᱤᱫᱴᱮᱱ ᱠᱩᱠᱞᱤ ᱥᱟᱱᱟᱧᱟ, ᱱᱚᱣᱟ ᱟᱥᱲᱟ ᱜᱚᱢᱠᱮ ᱪᱮᱫ ᱮ ᱩᱭᱦᱟᱹᱨ ᱟᱠᱟᱫᱼᱟ ᱜᱚᱢᱠᱮ? ᱚᱱᱠᱟ ᱢᱟ ᱟᱥᱲᱟ ᱢᱟ ᱪᱮᱫ, ᱟᱥᱲᱟ ᱫᱚ ᱩᱭᱦᱟᱹᱨ ᱟᱠᱟᱫᱼᱟ ᱡᱮ ᱜᱤᱫᱽᱨᱟᱹᱭ ᱯᱟᱲᱦᱟᱣ ᱠᱚᱣᱟ ᱵᱷᱟᱹᱜᱤ ᱞᱮᱠᱟ ᱪᱮᱫ ᱞᱮᱠᱟ, ᱟᱨ ᱥᱟᱸᱜᱮ ᱜᱤᱫᱽᱨᱟᱹ ᱪᱮᱫ ᱞᱮᱠᱟ ᱠᱚ ᱦᱤᱡᱩᱜᱼᱟ, ᱚᱱᱟ ᱞᱮᱠᱟ ᱟᱡ ᱪᱮᱫ ᱞᱮᱠᱟ ᱪᱚᱨᱚᱠᱮ ᱯᱟᱲᱦᱟᱣ ᱫᱟᱲᱮᱭᱟᱠᱚᱣᱟ, ᱪᱚᱨᱚᱠᱮ ᱨᱮᱡᱟᱞᱴ ᱦᱚᱪᱚ ᱫᱟᱲᱮᱭᱟᱠᱚᱣᱟ, ᱟᱨ ᱵᱮᱥ ᱵᱮᱥ ᱥᱮᱪᱮᱫ ᱮ ᱮᱢ ᱫᱟᱲᱮᱭᱟᱠᱚᱣᱟ, ᱚᱱᱟ ᱜᱮ ᱱᱟᱦᱟᱜ᱾ ᱨᱮᱱᱟᱜ ᱠᱟᱹᱢᱤ ᱦᱚᱨᱟ ᱫᱚ᱾ ᱦᱳᱭ᱾ ᱟᱨ ᱚᱱᱠᱟ ᱢᱟ ᱟᱥᱲᱟ ᱢᱟ ᱚᱱᱟ, ᱟᱨ ᱱᱚᱰᱮ ᱫᱚ ᱱᱟᱦᱟᱜ ᱪᱟᱸᱜᱟ ᱥᱮᱢᱞᱮᱫ ᱠᱟᱱᱟ ᱛᱚ, ᱟᱫᱚ ᱪᱟᱸᱜᱟ ᱥᱮᱢᱞᱮᱫ ᱦᱤᱥᱟᱹᱵ ᱛᱮ ᱱᱚᱰᱮᱱᱟᱜ ᱠᱟᱹᱢᱤ ᱦᱚᱨᱟ ᱫᱚ ᱟᱨ ᱠᱟᱹᱡ ᱡᱩᱫᱟᱹ ᱜᱮᱭᱟ᱾ ᱟᱨ ᱚᱱᱟ ᱪᱟᱸᱜᱟ ᱥᱮᱢᱞᱮᱫ ᱪᱟᱞᱟᱜᱼᱟ᱾ ᱟᱫᱚ ᱱᱚᱰᱮ ᱫᱚ ᱚᱱᱠᱟᱱᱟᱜ, ᱢᱟᱱᱮ, ᱪᱟᱸᱜᱟ ᱥᱮᱢᱞᱮᱫ ᱦᱚᱸ ᱟᱨ ᱟᱥᱲᱟ ᱦᱚᱸ ᱵᱟᱱᱟᱨ ᱜᱮ ᱱᱟᱦᱟᱜ ᱚᱱᱠᱟ ᱪᱟᱞᱟᱜ ᱠᱟᱱᱟ᱾ ᱜᱚᱢᱠᱮ, ᱡᱚᱥ ᱢᱮᱱ ᱞᱮᱠᱷᱟᱱ ᱪᱮᱫ ᱵᱩᱡᱷᱟᱹᱜ ᱠᱟᱱᱟ, ᱞᱟᱹᱭ ᱵᱤᱱ? ᱡᱚᱥ ᱫᱚ ᱡᱟᱦᱟᱸ ᱵᱚᱱ ᱞᱚᱠᱠᱷᱚ ᱛᱟᱵᱚᱱ, ᱡᱟᱦᱟᱸ ᱞᱚᱠᱠᱷᱚ ᱛᱟᱵᱚᱱ, ᱟᱜᱟᱢ ᱨᱮ ᱪᱮᱫ ᱵᱚᱱ ᱢᱮᱱᱟᱜᱼᱟ, ᱚᱱᱟ ᱤᱫᱤ ᱠᱟᱛᱮ ᱟᱵᱚ ᱚᱱᱟ ᱥᱮᱴᱮᱨᱚᱜ ᱟᱵᱚᱱ, ᱚᱱᱟ ᱟᱜᱟᱢ ᱨᱮ ᱚᱠᱟ ᱪᱮᱫ ᱢᱮᱱᱟᱜᱼᱟ, ᱚᱸᱰᱮ ᱪᱮᱫ ᱞᱮᱠᱟᱨᱮ ᱥᱩᱥᱟᱹᱨ ᱥᱟᱺᱦᱤᱡ ᱵᱚ ᱥᱮᱴᱮᱨᱚᱜᱼᱟ, ᱚᱱᱟ ᱜᱮ ᱱᱟᱦᱟᱜ ᱡᱚᱥ ᱫᱚ᱾ ᱟᱨ ᱚᱱᱟ ᱥᱮᱴᱮᱨᱚᱜ ᱴᱷᱟᱶ ᱛᱮ ᱡᱟᱦᱟᱸ ᱜᱮ ᱚᱸᱰᱮ ᱥᱮᱴᱮᱨᱚᱜ ᱞᱟᱹᱜᱤᱫ ᱵᱚᱱ ᱧᱟᱢᱟ, ᱟᱫᱚ ᱚᱱᱟ ᱪᱮᱫ ᱞᱮᱠᱟᱨᱮ ᱟᱵᱚᱣᱟᱜ ᱞᱮᱠᱟᱛᱮ ᱵᱚᱱ ᱟᱹᱨᱩ ᱤᱫᱤᱭᱟ, ᱚᱱᱟᱜᱮ ᱟᱵᱚᱣᱟᱜ ᱡᱚᱥ ᱫᱚ᱾ ᱥᱟᱺᱜᱤᱧ ᱫᱤᱥᱚᱢ ᱠᱷᱚᱱᱟᱜ ᱠᱚ ᱦᱮᱡ ᱟᱠᱟᱱᱟ ᱱᱟᱦᱟᱜ ᱟᱵᱚ ᱱᱚᱣᱟ ᱵᱨᱟᱧᱪ ᱟᱥᱮᱠᱟ, ᱢᱟᱱᱮ ᱪᱟᱸᱜᱟ ᱟᱥᱮᱠᱟ ᱦᱤᱨᱤ ᱱᱟᱦᱟᱜ ᱠᱚ ᱦᱮᱡ ᱟᱠᱟᱱᱟ᱾ ᱱᱚᱰᱮ ᱫᱚ ᱱᱟᱦᱟᱜ ᱢᱤᱫ ᱟᱥᱲᱟ ᱦᱚᱸ ᱢᱮᱱᱟᱜᱼᱟ, ᱠᱚᱢᱞᱟ ᱢᱟᱹᱭ ᱛᱮ ᱚᱞ ᱤᱛᱩᱱ ᱟᱥᱲᱟ᱾ ᱟᱨ ᱩᱱᱠᱩ ᱜᱚᱢᱠᱮ ᱱᱟᱦᱟᱜ, ᱱᱩᱠᱤᱱ ᱜᱚᱢᱠᱮ ᱱᱟᱦᱟᱜ ᱵᱚᱱ ᱠᱩᱞᱤ ᱠᱤᱱᱟ ᱱᱟᱦᱟᱜ, ᱪᱮᱫ ᱞᱟᱹᱜᱤᱫ ᱛᱮ, ᱪᱮᱫ ᱱᱟᱹᱯᱤᱛ ᱱᱟᱦᱟᱜ ᱠᱤᱱ ᱦᱮᱡ ᱟᱠᱟᱱᱟ᱾ ᱜᱚᱢᱠᱮ, ᱡᱚᱦᱟᱨ ᱜᱮ᱾ ᱦᱮᱸ, ᱜᱚᱢᱠᱮ, ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱟᱡᱟᱢ ᱥᱚᱨᱮᱱ᱾ ᱟᱫᱚ ᱟᱹᱛᱩ ᱵᱚᱦᱚᱲᱫᱟ᱾ ᱟᱫᱚ ᱱᱚᱰᱮ ᱟᱥᱲᱟ ᱦᱤᱨᱤ ᱞᱮᱠᱟᱞᱮ ᱦᱮᱡ ᱟᱠᱟᱱᱟ᱾ ᱟᱫᱚ ᱡᱟ ᱦᱚᱸᱞᱤᱧ ᱟᱸᱡᱚᱢ ᱟᱠᱟᱫᱼᱟ ᱡᱮ ᱵᱟᱝᱟ, ᱱᱚᱣᱟ ᱵᱟᱞᱮᱥᱚᱨ ᱨᱮ ᱡᱮ ᱢᱤᱫᱴᱟᱝ ᱟᱠᱷᱲᱟ ᱢᱮᱱᱟᱜᱼᱟ, ᱟᱥᱲᱟ ᱢᱮᱱᱟᱜᱼᱟ ᱢᱮᱱᱛᱮ᱾ ᱟᱨ ᱜᱚᱢᱠᱮ, ᱟᱫᱚ ᱱᱚᱣᱟ ᱟᱥᱲᱟ ᱨᱮ ᱪᱮᱫ ᱪᱮᱫ ᱥᱮᱪᱮᱫ ᱧᱟᱢᱮᱱᱟ? ᱦᱳᱭ, ᱟᱹᱰᱤᱜᱟᱱ ᱧᱟᱢ ᱮᱱᱟ, ᱡᱟ ᱦᱳ ᱟᱵᱚ ᱥᱚᱢᱟᱡᱽ ᱯᱟᱥᱴᱟ ᱥᱮᱫ ᱨᱮᱭᱟᱜ ᱟᱨ ᱱᱚᱣᱟ ᱵᱚᱸᱜᱟ ᱵᱩᱨᱩ ᱠᱚᱣᱟᱜ ᱟᱨ ᱱᱩᱠᱤᱱ ᱜᱩᱨᱩ ᱜᱚᱢᱠᱮ ᱛᱤᱠᱤᱱᱟᱜ ᱫᱟᱲᱮ, ᱩᱱᱠᱤᱱᱟᱜ ᱵᱟᱨᱮᱛᱮ ᱟᱨᱦᱚᱸ ᱚᱱᱠᱟᱜᱮ᱾ Audio Jungle.